ᱡᱚᱦᱟᱨ ᱜᱮ ᱵᱚᱭᱦᱟ ᱠᱚ, ᱱᱚᱣᱟ ᱵᱷᱤᱰᱤᱭᱳ ᱟᱸᱡᱚᱢ ᱢᱟᱲᱟᱝ ᱨᱮ ᱵᱷᱟᱨᱚᱛ ᱪᱤᱱ ᱨᱮᱭᱟᱜ ᱫᱩᱞᱟᱹᱲ ᱦᱤᱥᱴᱨᱤ ᱵᱚ ᱟᱸᱡᱚᱢ ᱞᱮᱜᱮ᱾ 20 ᱚᱠᱴᱳᱵᱚᱨ 1962 ᱨᱮ ᱪᱤᱱ ᱥᱚᱭᱱᱚ ᱵᱷᱟᱨᱚᱛ ᱨᱮᱠᱚ ᱟᱴᱟᱠ ᱞᱮᱫᱼᱟ 80,000 ᱥᱚᱭᱱᱤᱠ ᱥᱟᱞᱟᱜ᱾ ᱩᱱ ᱡᱚᱦᱚᱜ ᱵᱷᱟᱨᱚᱛ 10-20 ᱦᱟᱡᱟᱨ ᱥᱚᱭᱱᱤᱠ ᱛᱮ ᱡᱩᱫᱷᱚ ᱠᱟᱛᱮ ᱟᱹᱰᱤ ᱫᱟᱭᱟ ᱜᱮ ᱵᱷᱟᱜᱟᱣ ᱞᱮᱱᱟᱭ᱾ ᱟᱨ ᱚᱱᱟ ᱨᱮᱭᱟᱜ ᱵᱟᱫᱞᱟ ᱵᱷᱟᱨᱚᱛ 1967 ᱨᱮ ᱤᱫᱤ ᱠᱟᱛᱮ ᱟᱵᱚ ᱤᱱᱰᱤᱭᱟ ᱵᱟ ᱵᱷᱟᱨᱚᱛ ᱮ ᱡᱤᱛᱠᱟᱹᱨ ᱞᱮᱱᱟ᱾ ᱚᱱᱟ ᱵᱟᱫᱞᱟ ᱪᱤᱱ ᱛᱤᱥ ᱨᱮᱦᱚᱸ ᱵᱟᱭ ᱦᱤᱲᱤᱧᱟ᱾ 1967 ᱨᱮᱱᱟᱜ ᱵᱟᱫᱞᱟ ᱤᱫᱤ ᱞᱟᱹᱜᱤᱫ ᱛᱮ 2017 ᱨᱮᱦᱚᱸ ᱪᱤᱱ ᱟᱹᱰᱤ ᱜᱟᱱᱮ ᱪᱮᱥᱴᱟ ᱞᱮᱫᱼᱟ᱾ ᱨᱟᱹᱜᱤ ᱨᱟᱹᱜᱤ ᱛᱮ ᱱᱚᱝᱠᱟᱱ ᱚᱥᱛᱨᱚ ᱠᱤᱱ ᱡᱩᱜᱟᱹᱲ ᱠᱮᱫᱼᱟ, ᱵᱟᱱᱟᱨ ᱫᱮᱥ ᱡᱟᱦᱟᱸ ᱛᱤᱥ ᱫᱩᱥᱨᱟᱹ ᱠᱤᱱ ᱥᱟᱢᱟᱝ ᱧᱟᱯᱟᱢ ᱦᱩᱭᱩᱜ ᱠᱷᱟᱱ ᱪᱮᱫ ᱦᱩᱭᱩᱜᱼᱟ᱾ ᱴᱷᱤᱠ ᱜᱮᱭᱟ ᱛᱚᱵᱮ, ᱫᱮᱞᱟ ᱵᱚ ᱧᱮᱞ ᱞᱮᱜᱮ ᱚᱠᱚᱭ ᱛᱤᱱᱟᱹᱜ ᱠᱤᱱ ᱛᱟᱠᱚᱛᱵᱚᱨᱟ᱾ ᱱᱚᱣᱟ ᱠᱤᱱ ᱫᱮᱥ ᱨᱮᱭᱟᱜ ᱯᱚᱯᱩᱞᱮᱥᱚᱱ ᱧᱮᱞ ᱞᱮᱠᱷᱟᱱ ᱫᱚ ᱫᱷᱟᱹᱨᱛᱤ ᱨᱮ ᱯᱷᱟᱥᱴ ᱥᱮᱠᱮᱱᱰ ᱨᱮᱠᱤᱱ ᱦᱤᱡᱩᱜᱼᱟ᱾ 1 ᱨᱮ ᱦᱤᱡᱩᱜᱼᱟᱭ ᱪᱟᱭᱱᱟ, ᱯᱚᱯᱩᱞᱮᱥᱚᱱ ᱦᱩᱭᱩᱜ ᱠᱟᱱ ᱛᱟᱠᱚᱣᱟ 139 ᱠᱨᱳᱨ, ᱟᱨ ᱤᱱᱰᱤᱭᱟ ᱨᱮᱭᱟᱜ ᱯᱚᱯᱩᱞᱮᱥᱚᱱ ᱦᱩᱭᱩᱜ ᱠᱟᱱᱟ 133 ᱠᱨᱳᱨ᱾ ᱟᱨ ᱥᱟᱞᱟᱱᱟ ᱰᱤᱯᱷᱮᱱᱥ ᱵᱟᱡᱮᱴ ᱦᱩᱭᱩᱜ ᱠᱟᱱ ᱛᱟᱹᱠᱤᱱᱟ ᱤᱱᱰᱤᱭᱟ 60 ᱵᱤᱞᱤᱭᱚᱱ ᱰᱚᱞᱟᱨ ᱟᱨ ᱪᱟᱭᱱᱟ ᱦᱩᱭᱩᱜ ᱠᱟᱱᱟ 178 ᱵᱤᱞᱤᱭᱚᱱ ᱰᱚᱞᱟᱨ᱾ ᱟᱨ ᱱᱤᱭᱩᱠᱞᱤᱭᱟᱨ ᱯᱟᱣᱟᱨ ᱵᱚᱱ ᱧᱮᱞ ᱞᱮᱠᱷᱟᱱ ᱫᱚ ᱤᱱᱰᱤᱭᱟ ᱦᱩᱭᱩᱜ ᱠᱟᱱᱟ 140 ᱟᱨ ᱪᱟᱭᱱᱟ ᱦᱩᱭᱩᱜ ᱠᱟᱱᱟ 400᱾ ᱢᱤᱞᱤᱴᱟᱨᱤ ᱯᱟᱣᱟᱨ ᱵᱚᱱ ᱧᱮᱞ ᱞᱮᱠᱷᱟᱱ ᱫᱚ ᱤᱱᱰᱤᱭᱟ ᱦᱩᱭᱩᱜ ᱠᱟᱱᱟ 34 ᱞᱟᱠᱷᱥ ᱟᱨ ᱪᱟᱭᱱᱟ ᱦᱩᱭᱩᱜ ᱠᱟᱱᱟ 27 ᱞᱟᱠᱷᱥ᱾ ᱯᱷᱟᱭᱴᱟᱨ ᱮᱭᱟᱨᱠᱨᱟᱯᱷᱴ ᱵᱚᱱ ᱧᱮᱞ ᱞᱮᱠᱷᱟᱱ 520 ᱦᱩᱭᱩᱜ ᱠᱟᱱᱟ ᱤᱱᱰᱤᱭᱟ, 1222 ᱦᱩᱭᱩᱜ ᱠᱟᱱᱟ ᱪᱟᱭᱱᱟ᱾ ᱟᱴᱟᱠᱟᱨ ᱮᱭᱟᱨᱠᱨᱟᱯᱷᱴ ᱵᱚᱱ ᱧᱮᱞ ᱞᱮᱠᱷᱟᱱ ᱫᱚ ᱤᱱᱰᱤᱭᱟ ᱦᱩᱭᱩᱜ ᱠᱟᱱᱟ 694 ᱟᱨ ᱪᱟᱭᱱᱟ ᱦᱩᱭᱩᱜ ᱠᱟᱱᱟ 1560᱾ ᱟᱴᱟᱠᱟᱨ ᱦᱮᱞᱤᱠᱚᱯᱴᱟᱨ ᱵᱚᱱ ᱧᱮᱞ ᱞᱮᱠᱷᱟᱱ ᱫᱚ ᱵᱷᱟᱨᱚᱛᱟᱜ ᱦᱩᱭᱩᱜ ᱠᱟᱱᱟ 18, ᱪᱟᱭᱱᱟ ᱦᱩᱭᱩᱜ ᱠᱟᱱᱟ 281᱾ ᱠᱚᱢᱵᱟᱴ ᱴᱮᱝᱠ ᱵᱚᱱ ᱧᱮᱞ ᱞᱮᱠᱷᱟᱱ ᱫᱚ ᱵᱷᱟᱨᱚᱛᱟᱜ ᱦᱩᱭᱩᱜ ᱠᱟᱱᱟ 4184, ᱪᱟᱭᱱᱟ ᱦᱩᱭᱩᱜ ᱠᱟᱱᱟ 13050᱾ ᱟᱨᱢᱮᱰ ᱯᱷᱟᱭᱴᱟᱨ ᱴᱮᱝᱠ ᱵᱚᱱ ᱧᱮᱞ ᱞᱮᱠᱷᱟᱱ ᱫᱚ 2815 ᱵᱷᱟᱨᱚᱛ ᱨᱮᱭᱟᱜ ᱟᱨ 40,000 ᱦᱩᱭᱩᱜ ᱠᱟᱱᱟ ᱪᱟᱭᱱᱟ ᱨᱮᱭᱟᱜ᱾ ᱨᱚᱠᱮᱴ ᱯᱨᱚᱡᱮᱠᱴ ᱢᱚᱴᱚᱨ ᱵᱚᱱ ᱧᱮᱞ ᱞᱮᱠᱷᱟᱱ ᱫᱚ 267 ᱦᱩᱭᱩᱜ ᱠᱟᱱᱟ ᱤᱱᱰᱤᱭᱟ ᱟᱨ 2050 ᱦᱩᱭᱩᱜ ᱠᱟᱱᱟ ᱪᱟᱭᱱᱟ᱾ ᱮᱭᱟᱨᱠᱨᱟᱯᱷᱴ ᱠᱮᱨᱤᱭᱟᱨ ᱵᱚᱱ ᱧᱮᱞ ᱞᱮᱠᱷᱟᱱ ᱫᱚ ᱵᱷᱟᱨᱚᱛ ᱨᱮᱭᱟᱜ ᱦᱩᱭᱩᱜ ᱠᱟᱱᱟ ᱵᱟᱨᱭᱟ ᱟᱨ ᱪᱟᱭᱱᱟ ᱨᱮᱭᱟᱜ ᱦᱩᱭᱩᱜ ᱠᱟᱱᱟ ᱢᱤᱫᱴᱟᱝ᱾ ᱯᱷᱨᱤᱜᱮᱴᱥ ᱵᱚᱱ ᱧᱮᱞ ᱞᱮᱠᱷᱟᱱ ᱫᱚ ᱤᱱᱰᱤᱭᱟ ᱨᱮᱭᱟᱜ 13ᱴᱤ ᱟᱨ ᱪᱟᱭᱱᱟ ᱨᱮᱭᱟᱜ 52ᱴᱤ᱾ ᱰᱮᱥᱴᱨᱚᱭᱟᱨ ᱵᱚᱱ ᱧᱮᱞ ᱞᱮᱠᱷᱟᱱ ᱫᱚ ᱤᱱᱰᱤᱭᱟ ᱨᱮᱭᱟᱜ 13ᱴᱤ, ᱪᱟᱭᱱᱟ ᱨᱮᱭᱟᱜ ᱦᱩᱭᱩᱜ ᱠᱟᱱᱟ 33ᱴᱤ᱾ ᱥᱟᱵᱢᱮᱨᱟᱭᱤᱱ ᱵᱚᱱ ᱧᱮᱞ ᱞᱮᱠᱷᱟᱱ ᱫᱚ ᱤᱱᱰᱤᱭᱟ ᱨᱮᱭᱟᱜ ᱦᱩᱭᱩᱜ ᱠᱟᱱᱟ 16ᱴᱤ, ᱪᱟᱭᱱᱟ ᱨᱮᱭᱟᱜ ᱦᱩᱭᱩᱜ ᱠᱟᱱᱟ 17ᱴᱤ᱾ ᱛᱚᱵᱮ ᱱᱚᱰᱮ ᱠᱷᱚᱱ ᱵᱟᱰᱟᱭᱮᱱᱟ, ᱜᱚᱴᱟ ᱯᱟᱠᱟᱲ ᱛᱮᱜᱮ ᱟᱵᱚ ᱠᱷᱚᱱ ᱪᱟᱭᱱᱟ ᱫᱚ ᱟᱹᱰᱤᱜᱟᱱ ᱜᱮ ᱥᱚᱠᱛᱤᱥᱟᱹᱞᱤᱭᱟᱭ᱾ ᱛᱚᱵᱮ ᱵᱚᱭᱦᱟ, ᱡᱷᱚᱛᱚ ᱠᱚᱜᱮ ᱯᱮ ᱟᱸᱡᱚᱢ ᱠᱮᱫ ᱛᱟᱵᱚᱱᱟ ᱛᱚ? ᱡᱩᱫᱤ ᱯᱷᱤᱭᱩᱪᱟᱨ ᱨᱮ ᱡᱟᱦᱟᱸ ᱛᱤᱥᱚᱜ ᱠᱤᱱ ᱥᱟᱢᱟᱝ ᱫᱟᱯᱨᱟᱢᱟ, ᱛᱚᱵᱮ ᱪᱮᱫ ᱪᱤᱠᱟᱹᱜᱼᱟ? ᱠᱚᱢᱮᱱᱴ ᱠᱟᱛᱮ ᱞᱟᱹᱭ ᱨᱩᱣᱟᱹᱲ ᱛᱟᱵᱚᱱ ᱯᱮ᱾ ᱱᱚᱣᱟ ᱵᱷᱤᱰᱤᱭᱳ ᱨᱮᱫᱚ ᱱᱤᱭᱟᱹ ᱜᱮ, ᱯᱩᱬᱤ ᱫᱩᱥᱨᱟᱹ ᱵᱷᱤᱰᱤᱭᱳ ᱨᱮ ᱧᱟᱯᱟᱢ ᱦᱩᱭᱩᱜᱼᱟ᱾